ᱞᱟᱹᱭ ᱵᱤᱱ, ᱛᱮᱦᱮᱧᱟᱜ ᱥᱩᱴ ᱪᱮᱫ ᱞᱮᱠᱟ ᱦᱩᱭᱱᱟ? ᱟᱹᱰᱤ ᱱᱟᱯᱟᱭ ᱜᱮ ᱪᱟᱹᱞᱩ ᱟᱠᱟᱱᱟ᱾ ᱟᱹᱰᱤ ᱱᱟᱯᱟᱭ ᱜᱮ ᱪᱟᱹᱞᱩ ᱟᱠᱟᱱᱟ, ᱥᱚᱴ ᱟᱹᱣᱨᱤ ᱪᱟᱵᱟᱜ ᱜᱮᱭᱟ, ᱟᱨ ᱢᱤᱫᱴᱮᱱ ᱞᱳᱠᱮᱥᱚᱱ ᱫᱚᱞᱮ ᱪᱟᱞᱟᱜᱼᱟ᱾ ᱤᱱᱰᱟᱥᱴᱨᱤ ᱨᱮᱱ ᱡᱚᱛᱚ ᱱᱚᱰᱮ ᱢᱮᱱᱟᱜ ᱠᱚᱣᱟ ᱵᱷᱟᱭ, ᱢᱤᱭᱩᱡᱤᱥᱤᱭᱟᱱ, ᱞᱤᱨᱤᱥᱤᱥᱴ, ᱥᱤᱝᱜᱟᱨ ᱠᱚ ᱡᱚᱛᱚ᱾ ᱧᱮᱞ ᱫᱟᱲᱮᱭᱟᱜ ᱠᱟᱱᱟ ᱯᱮ ᱛᱚ᱾ ᱜᱟᱛᱮ ᱠᱚ, ᱱᱤᱛᱚᱜ ᱱᱟᱦᱟᱜ ᱟᱵᱚ ᱵᱚ ᱪᱟᱞᱟᱜ ᱠᱟᱱᱟ ᱨᱟᱭᱨᱚᱝᱯᱩᱨ ᱵᱤᱥᱤᱥᱤ ᱚᱰᱤᱭᱳ, ᱡᱟᱦᱟᱸ ᱪᱮ ᱪᱤᱭᱟᱹ ᱪᱮᱬᱮ 2 ᱯᱟᱨᱴ 2 ᱱᱟᱦᱟᱜ ᱵᱮᱱᱟᱣ ᱦᱩᱭᱩᱜ ᱠᱟᱱᱟ᱾ ᱡᱮᱦᱮᱛᱩ ᱯᱟᱨᱴ 1 ᱨᱮ ᱥᱴᱳᱨᱤ ᱛᱟᱵᱚᱱ ᱵᱟᱝ ᱪᱟᱵᱟ ᱞᱮᱱᱟ, ᱚᱱᱟ ᱫᱤᱭᱮ ᱱᱤᱛᱚᱜ ᱟᱵᱚ ᱢᱮᱱᱟᱜ ᱵᱚᱣᱟ ᱠᱷᱮᱨᱲᱟ ᱵᱤᱨ ᱨᱮ᱾ ᱠᱷᱮᱨᱲᱟ ᱵᱤᱨ ᱨᱮᱱᱟᱜ ᱥᱮᱴᱮᱨ ᱦᱩᱭ ᱟᱠᱟᱱᱟ᱾ ᱱᱚᱜᱼᱚ ᱱᱚᱝᱠᱟ ᱱᱚᱰᱮ ᱱᱟᱜ ᱯᱮ ᱧᱮᱞ ᱫᱟᱲᱮᱭᱟᱜ ᱠᱟᱱᱟ ᱥᱤᱱ ᱵᱷᱟᱭ, ᱱᱚᱜᱼᱚ ᱱᱚᱣᱟ ᱡᱟᱭᱜᱟ ᱞᱤᱧ᱾ ᱯᱟᱨᱴ 1 ᱚᱠᱟ ᱞᱮᱠᱟ ᱪᱤᱭᱟᱹ ᱪᱮᱬᱮ ᱯᱮ ᱠᱩᱥᱤᱭᱟᱫᱟ, 2 ᱱᱟᱦᱟᱜ ᱚᱱᱠᱟ ᱯᱮ ᱠᱩᱥᱤᱭᱟᱜᱼᱟ ᱢᱮᱱᱛᱮ ᱟᱞᱮ ᱟᱥ ᱛᱟᱦᱮᱱ ᱠᱟᱱᱟ᱾ ᱰᱮᱢ ᱞᱮ ᱥᱮᱴᱮᱨ ᱟᱠᱟᱱᱟ᱾ ᱟᱞᱵᱚᱢ ᱱᱤᱛᱚᱜ ᱵᱚᱸᱜᱟ ᱵᱩᱨᱩ ᱠᱚ ᱱᱟᱦᱟᱜ ᱪᱟᱵᱟᱜᱼᱟ᱾ ᱚᱱᱟ ᱯᱷᱟᱭᱱᱟᱞᱤ ᱛᱮᱦᱮᱧ ᱱᱟᱦᱟᱜ ᱯᱩᱡᱟ ᱦᱚᱸ ᱦᱩᱭᱱᱟ ᱟᱨ ᱪᱤᱭᱟᱹ ᱪᱮᱬᱮ 2 ᱨᱮᱱᱟᱜ ᱯᱟᱨᱴ 2 ᱥᱴᱟᱨᱴ᱾ ᱱᱚᱛᱮ ᱨᱮ ᱨᱤᱦᱟᱨᱥᱮᱞ ᱪᱟᱹᱞᱩ ᱟᱠᱟᱱᱟ ᱟᱨ ᱱᱚᱰᱮ ᱫᱚ ᱱᱟᱦᱟᱜ ᱵᱤᱞᱟᱹᱛᱤ ᱨᱟᱯᱟᱜ ᱪᱟᱹᱞᱩ ᱟᱠᱟᱱᱟ᱾ ᱡᱮᱦᱮᱛᱩ ᱟᱹᱞᱤᱧ ᱥᱮᱛᱟᱜ ᱨᱮᱞᱤᱧ ᱦᱮᱡ ᱟᱠᱟᱱᱟ, ᱫᱟᱠᱟ ᱵᱟᱹᱞᱤᱧ ᱡᱚᱢ ᱟᱠᱟᱫ ᱥᱮ, ᱪᱮᱠᱟ ᱱᱚᱰᱮ ᱵᱤᱞᱟᱹᱛᱤ ᱟᱨ ᱥᱩᱠᱷᱩ ᱨᱟᱯᱟᱜ ᱢᱟ ᱦᱩᱭᱱᱟ, ᱟᱨ ᱵᱟᱥᱠᱮ ᱫᱟᱠᱟ, ᱯᱚᱠᱷᱟᱲ ᱫᱟᱠᱟ ᱱᱟᱦᱟᱜ ᱢᱮᱱᱟᱜᱼᱟ᱾ ᱵᱟᱹᱵᱩ ᱨᱮᱸᱜᱮᱡ ᱛᱮ ᱢᱮᱱᱟᱭᱟ ᱮᱱᱟᱝ ᱠᱷᱚᱱᱟᱜ, ᱪᱮᱠᱟ ᱵᱟᱪᱮ? ᱮᱱᱠᱷᱟᱱ ᱡᱮ ᱦᱩᱭᱩᱜᱼᱟ ᱱᱟᱦᱟᱜ, ᱱᱚᱰᱮ ᱵᱤᱞᱟᱹᱛᱤ ᱨᱟᱯᱟᱜ ᱪᱟᱹᱞᱩ ᱟᱠᱟᱱᱟ ᱱᱚᱜᱼᱚᱭ᱾ ᱵᱤᱞᱟᱹᱛᱤ ᱨᱟᱯᱟᱜ ᱠᱚ ᱪᱟᱸᱜᱟ ᱥᱤᱱ᱾ ᱛᱚ ᱵᱚᱭᱦᱟ ᱠᱚ, ᱯᱷᱟᱭᱱᱟᱞᱤ ᱱᱤᱛᱚᱜ ᱱᱟᱦᱟᱜ ᱯᱷᱟᱥᱴ ᱥᱚᱴ ᱤᱫᱤ ᱦᱩᱭᱩᱜ ᱞᱟᱹᱜᱤᱫ᱾ ᱧᱮᱞᱮᱫ ᱠᱟᱱᱟ ᱯᱮ, ᱦᱟᱱᱠᱤᱱ ᱦᱟᱱᱛᱮ ᱨᱮ ᱯᱩᱨᱟᱹ ᱥᱴᱮᱯ ᱨᱮᱰᱤ, ᱠᱮᱢᱮᱨᱟᱢᱮᱱ ᱱᱚᱛᱮ ᱨᱮ ᱤᱱᱥᱴᱚᱞ ᱨᱮᱰᱤ᱾ ᱯᱷᱟᱥᱴ ᱥᱚᱴ ᱪᱤᱭᱟᱹ ᱪᱮᱬᱮ 2 ᱨᱮᱱᱟᱝ᱾ ᱥᱟᱱᱟᱢ ᱠᱚ ᱪᱮᱫ ᱠᱟᱱᱟᱞᱮ, ᱱᱚᱣᱟ ᱫᱚ ᱱᱟᱦᱟᱜ ᱞᱟᱫᱟᱢ ᱰᱮᱢ᱾ First shot. ᱪᱷᱳᱛᱟ ᱟᱢᱟᱨ ᱩᱞᱴᱤ ᱪᱤᱱᱟ ᱠᱤ? ᱳ᱾ ᱪᱚᱯᱟ ᱩᱞᱴᱤ ᱠᱮᱫᱮ᱾ ᱪᱚᱞᱚ, ᱨᱮᱰᱤ? Ready, ready. 5, 6, 7, go. ᱚᱸᱰᱮ ᱜᱮ ᱟᱹᱪᱩᱨᱚᱜ ᱢᱮ᱾ Thank you. Finally ᱱᱚᱣᱟ ᱰᱮᱢ ᱨᱮᱱᱟᱜ ᱞᱳᱠᱮᱥᱚᱱ ᱫᱚ ᱱᱟᱦᱟᱜ ᱥᱩᱴ ᱪᱟᱵᱟ ᱜᱚᱫ ᱟᱠᱟᱱᱟ᱾ ᱞᱟᱥᱴ ᱥᱚᱴ ᱪᱟᱹᱞᱩ ᱟᱠᱟᱱᱟ ᱛᱟᱵᱚᱱ, ᱯᱩᱨᱟᱹ ᱡᱳᱨᱫᱟᱨ ᱪᱟᱹᱞᱩ ᱟᱠᱟᱱᱟ᱾ ᱱᱚᱜᱼᱚ ᱱᱚᱝᱠᱟ ᱯᱮ ᱧᱮᱞᱮᱜᱼᱟ᱾ ହେଲା। ଓ, ଆମେ ବହୁତ କଷ୍ଟରେ ମୋର ସାଇଡ୍ ଏତିକି ମୁଣ୍ଡ କାଟତେ ହେବ। ᱠᱟᱴᱛᱮ ᱦᱮᱵᱚ, ᱱᱩᱭᱛᱮ ᱦᱮᱵᱚ ᱱᱟ᱾ ᱞᱟᱹᱭ ᱵᱤᱱ, ᱛᱮᱦᱮᱧᱟᱜ ᱥᱩᱴ ᱪᱮᱫ ᱞᱮᱠᱟ ᱦᱩᱭᱱᱟ? ᱟᱹᱰᱤ ᱱᱟᱯᱟᱭ ᱜᱮ ᱪᱟᱹᱞᱩ ᱟᱠᱟᱱᱟ᱾ ᱟᱹᱰᱤ ᱱᱟᱯᱟᱭ ᱜᱮ ᱪᱟᱹᱞᱩ ᱟᱠᱟᱱᱟ᱾ ᱥᱚᱴ ᱟᱹᱣᱨᱤ ᱪᱟᱵᱟᱜ ᱜᱮᱭᱟ, ᱟᱨ ᱢᱤᱫᱴᱤᱡ ᱞᱳᱠᱮᱥᱚᱱ ᱫᱚᱞᱮ ᱪᱟᱞᱟᱜᱼᱟ᱾ ᱥᱩᱴᱤᱝ ᱧᱮᱞ ᱞᱟᱹᱜᱤᱫ ᱛᱮ ᱢᱟᱲᱟᱝ ᱥᱮᱫ ᱠᱚᱱᱴᱤᱱᱤᱭᱩ ᱛᱟᱦᱮᱱ ᱯᱮ᱾ ᱠᱚᱱᱴᱤᱱᱤᱭᱩ ᱛᱟᱦᱮᱱ ᱛᱟᱵᱚᱱ ᱯᱮ᱾ ᱟᱨ ᱟᱹᱵᱤᱱ ᱪᱮᱫ ᱵᱤᱱ ᱞᱟᱹᱭᱟ, ᱞᱟᱹᱭ ᱵᱤᱱ᱾ ᱪᱮᱫ ᱞᱤᱧ ᱞᱟᱹᱭᱟ? ᱛᱤᱱᱟᱹᱜ ᱡᱚᱥ ᱢᱮᱱᱟᱜ ᱵᱤᱱᱟ ᱪᱮ ᱮᱱᱟᱨᱡᱤ ᱠᱚ ᱪᱟᱵᱟᱭᱮᱱᱟ? ᱵᱟᱝᱜᱮ, ᱢᱮᱱᱟᱜ ᱜᱮᱭᱟ᱾ ᱢᱮᱱᱟᱜ ᱜᱮᱭᱟ ᱛᱚ? ଏବେ କୋରିଓଗ୍ରାଫି ହେଲା ରୋମିଓ, ଆଉ ହିରୋ ହେବ ଅଜିତ ଭାଇ। ବାସ୍। ᱛᱚ ᱱᱟᱦᱟᱜ ᱯᱳᱥᱴᱟᱨ ᱵᱟᱠᱷᱨᱟ ᱠᱞᱤᱠ ᱤᱫᱤ ᱦᱩᱭᱩᱜ ᱠᱟᱱᱟ᱾ ଉପର ସାଇଡ୍ କୁ, ତଳ ଆଡ଼େ ନେ। ᱚᱡᱤᱛ ᱵᱷᱟᱭ ᱯᱩᱨᱟ ᱵᱤᱡᱤ ᱨᱮ ᱢᱮᱱᱟᱜ ᱠᱤᱱᱟ ᱯᱳᱥᱴᱟᱨ ᱞᱟᱹᱜᱤᱫ᱾ ᱥᱚᱴ᱾ ହେଲା? ହଁ, ଆଉ ଗୋଟେ କି ନେବ? ᱯᱷᱟᱭᱱᱟᱞᱤ ᱞᱟᱫᱮᱢ ᱰᱮᱢ ᱨᱮᱭᱟᱜ ᱥᱚᱴ ᱪᱟᱵᱟ, ᱯᱷᱤᱱᱤᱥ᱾ ᱤᱫᱤᱭᱟ᱾ ᱢᱟ ᱛᱚᱵᱮ᱾ ᱢᱟ ᱛᱚᱵᱮ᱾ ᱥᱟᱱᱟᱢ ᱠᱚ ᱡᱚᱦᱟᱨ᱾ ᱥᱟᱱᱟᱢ ᱠᱚ ᱡᱚᱦᱟᱨ᱾ ᱫᱮᱞᱟ, ᱫᱮᱞᱟ, ᱫᱮᱞᱟ᱾ ᱛᱮᱦᱮᱧᱟᱜ ᱥᱚᱴ ᱫᱚ ᱱᱟᱦᱟᱜ ᱪᱟᱵᱟᱭᱮᱱᱟ ᱯᱷᱟᱥᱴ ᱰᱮ ᱨᱮᱭᱟᱜ, ᱟᱨ ᱱᱤᱛᱚᱜ ᱨᱩᱣᱟᱹᱲ ᱦᱩᱭᱩᱜᱼᱟ ᱵᱤᱥᱩᱭ ᱵᱟᱡᱟᱨ ᱛᱮ᱾ ᱥᱤᱯᱴᱤᱝ ᱟᱞᱮ᱾ ᱥᱤᱯᱴᱤᱝ᱾ ᱵᱩᱨᱩ ᱞᱮᱠᱟ ᱦᱟᱨᱟ ᱠᱚᱜ ᱢᱮ᱾ ᱦᱮᱸ? ᱟᱨ ᱤᱧ ᱛᱟᱵᱚᱱ ᱢᱤᱱᱟᱹᱧᱟ ᱱᱤᱛᱚᱜ ᱨᱟᱢᱛᱤᱨᱛᱷ ᱨᱮ᱾ ᱟᱨ ᱱᱚᱰᱮᱱᱟᱜ ᱱᱟᱡᱟᱨᱟ ᱯᱩᱨᱟᱹ ᱯᱮ ᱧᱮᱞ ᱫᱟᱲᱮᱭᱟᱜ ᱠᱟᱱᱟ, ᱞᱳᱠᱮᱥᱚᱱ ᱯᱩᱨᱟᱹ ᱵᱤᱭᱩᱴᱤ ᱤᱵᱷᱤᱱᱤᱝ ᱴᱟᱭᱤᱢ ᱨᱮ ᱧᱮᱞᱚᱜ ᱠᱟᱱᱟ ᱪᱷᱟᱠᱟᱪᱷᱟᱠ᱾ ᱜᱟᱡᱟᱵ ᱥᱟᱣᱩᱱᱰ᱾ ᱜᱟᱛᱮ ᱠᱚ, ᱟᱨ ᱢᱤᱫᱴᱤᱡ ᱠᱟᱛᱷᱟ, ᱡᱟᱦᱟᱸ ᱪᱮ ᱟᱵᱚᱣᱟᱜ ᱪᱮᱱᱮᱞ ᱥᱟᱹᱜᱟᱹᱭ ᱠᱨᱤᱭᱮᱥᱚᱱ ᱨᱮ ᱱᱟᱦᱟᱜ ᱢᱤᱫᱴᱤᱡ ᱵᱷᱤᱰᱤᱭᱳ ᱵᱚ ᱟᱲᱟᱜ ᱞᱟᱜᱼᱟ, ᱚᱱᱟ ᱫᱚ ᱦᱩᱭᱩᱜ ᱠᱟᱱᱟ ᱪᱤᱭᱟᱹ ᱪᱮᱬᱮ᱾ ᱚᱱᱟᱨᱮ ᱡᱚᱛᱚ ᱦᱚᱲ ᱜᱮ ᱟᱹᱰᱤ ᱵᱚᱱ ᱧᱮᱞ ᱟᱠᱟᱫᱼᱟ, ᱟᱨ ᱡᱟᱦᱟᱸᱭ ᱠᱚ ᱵᱟᱵᱚᱱ ᱧᱮᱞ ᱟᱠᱟᱫᱼᱟ, ᱪᱮᱠ ᱟᱣᱩᱴ ᱛᱟᱵᱚᱱ ᱯᱮ ᱪᱤᱭᱟᱹ ᱪᱮᱬᱮ᱾ ᱟᱨ ᱟᱹᱰᱤᱜᱟᱱ ᱦᱚᱲ ᱜᱮᱵᱚ ᱠᱩᱥᱤᱭᱟᱫᱟ ᱟᱨ ᱱᱟᱯᱟᱭ ᱱᱟᱯᱟᱭ ᱠᱚᱢᱮᱱᱴ ᱦᱚᱸ ᱮᱢ ᱟᱠᱟᱫᱼᱟ᱾ ᱚᱱᱟ ᱤᱫᱤ ᱠᱟᱛᱮᱫ ᱟᱞᱮᱭᱟᱜ ᱥᱴᱳᱨᱤ ᱱᱟᱦᱟᱜ ᱵᱟᱝ ᱪᱟᱵᱟ ᱞᱮᱱᱟ, ᱚᱱᱟ ᱤᱫᱤ ᱠᱟᱛᱮᱫ ᱟᱨ ᱢᱤᱫᱴᱤᱡ ᱯᱟᱨᱴ 2 ᱱᱟᱦᱟᱜ ᱵᱮᱱᱟᱣ ᱦᱩᱭᱩᱜ ᱠᱟᱱᱟ, ᱡᱟᱦᱟᱸ ᱪᱮ ᱱᱟᱦᱟᱜ ᱪᱤᱭᱟᱹ ᱪᱮᱬᱮ 2 ᱢᱮᱱᱛᱮ ᱵᱚ ᱢᱮᱱᱮᱫᱼᱟ᱾ ᱛᱚ ᱚᱱᱟ ᱨᱮᱭᱟᱜ ᱥᱮᱨᱮᱧ ᱦᱟᱸᱜ ᱚᱠᱟ ᱞᱮᱠᱟ ᱞᱮ ᱵᱮᱱᱟᱣ ᱟᱠᱟᱫᱼᱟ, ᱪᱚᱞᱚ ᱥᱴᱩᱰᱤᱭᱳ ᱥᱮᱫ ᱵᱚ ᱪᱟᱞᱟᱣ ᱞᱮᱱ ᱜᱮ᱾ ᱟᱨ ᱪᱤᱭᱟᱹ ᱪᱮᱬᱮ 1 ᱨᱮ ᱡᱟᱦᱟᱸ ᱞᱮᱠᱟ ᱯᱮ ᱠᱩᱥᱤᱭᱟᱫᱟ, 2 ᱦᱚᱸ ᱚᱱᱠᱟ ᱯᱮ ᱠᱩᱥᱤᱭᱟᱜᱼᱟ ᱢᱮᱱᱛᱮ ᱟᱞᱮᱭᱟᱜ ᱟᱸᱥ ᱛᱟᱦᱮᱱ ᱠᱟᱱᱟ᱾ ᱛᱚ ᱪᱚᱞᱚ ᱥᱴᱩᱰᱤᱭᱳ ᱥᱮᱫ ᱚᱠᱟ ᱞᱮᱠᱟ ᱠᱤᱪᱷᱤ ᱵᱮᱱᱟᱣ ᱯᱷᱩᱴᱮᱡᱽ ᱠᱟᱱᱟ, ᱧᱮᱞ ᱛᱟᱵᱚᱱ ᱯᱮ᱾ ᱟᱨ ᱛᱟᱺᱜᱤ ᱛᱟᱲᱟᱜ ᱨᱮ ᱛᱟᱦᱮᱱ ᱛᱟᱵᱚᱱ ᱯᱮ, ᱟᱹᱰᱤ ᱥᱩᱨ ᱫᱤᱱ ᱨᱮᱜᱮ ᱱᱟᱦᱟᱜ ᱨᱤᱞᱤᱡᱚᱜ ᱠᱟᱱᱟ ᱪᱤᱭᱟᱹ ᱪᱮᱬᱮ 2᱾ ᱜᱟᱡᱟᱵ ᱢᱤᱫᱴᱤᱡ ᱛᱟᱜᱽᱲᱟ ᱥᱴᱳᱨᱤ ᱥᱟᱶᱛᱮ᱾ ᱜᱟᱛᱮ ᱠᱚ, ᱡᱟᱦᱟᱸᱭ ᱠᱚ ᱱᱟᱦᱟᱜ ᱵᱟᱡᱟᱨ ᱫᱤᱥᱚᱢ ᱠᱟᱹᱢᱤ ᱠᱚ ᱱᱟᱦᱟᱜ ᱵᱚ ᱪᱟᱞᱟᱣ ᱟᱠᱟᱱᱟ, ᱩᱱᱠᱩ ᱱᱟᱦᱟᱜ ᱱᱚᱣᱟ ᱵᱷᱤᱰᱤᱭᱳ ᱱᱤᱦᱟᱹᱛ ᱯᱮ ᱧᱮᱞᱟ, ᱦᱳᱭᱛᱳ ᱫᱤᱞ ᱨᱮ ᱞᱟᱜᱟᱜ ᱜᱮᱭᱟ, ᱟᱨ ᱵᱟᱝᱠᱷᱟᱱ ᱚᱠᱟ ᱞᱮᱠᱟᱱᱟᱜ ᱥᱴᱳᱨᱤ ᱦᱩᱭ ᱟᱠᱟᱱᱟ, ᱚᱱᱟ ᱱᱤᱦᱟᱹᱛᱤ ᱠᱚᱢᱮᱱᱴ ᱠᱟᱛᱮ ᱯᱮ ᱵᱟᱰᱟᱭ ᱦᱚᱪᱚ ᱞᱮᱭᱟ᱾ ᱢᱟ ᱛᱚᱵᱮ ᱡᱚᱛᱚ ᱠᱚᱜᱮ ᱛᱟᱺᱜᱤ ᱨᱮ ᱛᱟᱦᱮᱱ ᱛᱟᱵᱚᱱ ᱯᱮ ᱪᱤᱭᱟᱹ ᱪᱮᱬᱮ 2, ᱟᱨ ᱱᱤᱦᱟᱹᱛᱤ ᱟᱯᱮᱭᱟᱜ ᱠᱚᱢᱮᱱᱴ ᱞᱮ ᱯᱟᱲᱦᱟᱣᱟ ᱟᱨ ᱟᱯᱮ ᱯᱮ ᱠᱚᱢᱮᱱᱴᱟ ᱢᱮᱱᱛᱮ ᱟᱥᱟ ᱛᱟᱦᱮᱱ ᱠᱟᱱᱟ᱾ ᱛᱚ ᱯᱷᱟᱭᱱᱟᱞᱤ ᱱᱤᱛᱚᱜ ᱫᱚ ᱱᱟᱦᱟᱜ ᱟᱵᱚ ᱢᱮᱱᱟᱜ ᱵᱚᱣᱟ ᱥᱴᱩᱰᱤᱭᱳ ᱨᱮ᱾ ᱱᱚᱜᱼᱚ ᱱᱚᱝᱠᱟ ᱥᱴᱩᱰᱤᱭᱳ ᱨᱮᱭᱟᱜ ᱵᱷᱤᱭᱩ᱾ ᱦᱟᱱᱛᱮ ᱨᱮ ᱛᱟᱵᱚᱱ ᱨᱮᱠᱚᱨᱰᱤᱥᱴ ᱢᱮᱱᱟᱭᱟ ᱵᱟᱹᱨᱭᱟᱹᱲ ᱫᱟᱫᱟ᱾ ᱟᱨ ᱱᱚᱣᱟ ᱫᱚ ᱱᱟᱦᱟᱜ ᱦᱩᱭᱩᱜ ᱠᱟᱱᱟ ᱛᱟᱵᱚᱱ BCC studio ᱨᱮ᱾ ᱥᱴᱩᱰᱤᱭᱳ ᱨᱮᱭᱟᱜ ᱵᱷᱤᱭᱩ ᱛᱟᱵᱚᱱ ᱱᱚᱜᱼᱚ ᱱᱚᱝᱠᱟ᱾ ᱟᱨ ᱪᱤᱭᱟᱹ ᱪᱮᱬᱮ ᱯᱟᱨᱴ 1 ᱡᱟᱦᱟᱸ ᱞᱮᱠᱟ ᱯᱮ ᱠᱩᱥᱤᱭᱟᱫᱟ, ᱚᱱᱠᱟ ᱜᱮ ᱱᱟᱦᱟᱜ ᱱᱚᱣᱟ ᱦᱚᱸᱯᱮ ᱠᱩᱥᱤᱭᱟᱜᱼᱟ ᱢᱮᱱᱛᱮ ᱟᱥᱟ ᱛᱟᱦᱮᱱ ᱠᱟᱱᱟ᱾ ᱟᱨ ᱢᱟ ᱛᱚᱵᱮ ᱛᱟᱺᱜᱤ ᱨᱮ ᱛᱟᱦᱮᱱ ᱛᱟᱵᱚᱱ ᱯᱮ᱾